ᱡᱚᱭ ᱢᱟᱹᱥᱤ, ᱡᱚᱛᱚ ᱠᱚ ᱯᱨᱚᱵᱷᱩ ᱢᱚᱦᱤᱢᱟ ᱦᱩᱭᱩᱜ ᱛᱟᱭᱢᱟ᱾ ᱛᱤᱦᱤᱧ ᱠᱚᱭ ᱡᱚᱝ ᱵᱤᱥᱚᱭ ᱛᱮ ᱢᱤᱫᱴᱮᱡ ᱵᱟᱭᱵᱮᱞ ᱵᱷᱟᱨᱥ ᱤᱧ ᱟᱹᱜᱩ ᱟᱠᱟᱫᱼᱟ᱾ ᱟᱨ ᱱᱚᱣᱟ ᱫᱚ ᱵᱟᱭᱵᱮᱞ ᱮ ᱢᱮᱱᱫᱟ, ᱢᱟᱛᱷᱟᱭ ᱚᱞ ᱟᱠᱟᱫ 6 ᱨᱮᱭᱟᱜ 6 ᱨᱮ᱾ ᱟᱨ ᱱᱚᱣᱟ ᱢᱮᱱᱫᱟᱭ ᱡᱮ, ᱯᱟᱲᱦᱟᱣ ᱟᱸᱡᱚᱢ ᱟᱵᱚᱱᱟᱹᱧ, "ᱢᱮᱱᱠᱷᱟᱱ ᱟᱢᱮᱢ ᱠᱚᱭ ᱡᱚᱝ ᱨᱮ ᱟᱢᱟᱜ ᱵᱷᱤᱛᱨᱤ ᱛᱮ ᱵᱚᱞᱚᱜ ᱢᱮ ᱟᱨ ᱥᱤᱞᱯᱤᱧ ᱥᱤᱧ ᱠᱟᱛᱮ ᱩᱠᱩᱨᱮ ᱢᱮᱱᱟᱭ ᱟᱹᱯᱩᱧ ᱴᱷᱮᱱ ᱠᱚᱭ ᱡᱚᱝ ᱢᱮ, ᱟᱨ ᱩᱠᱩᱨᱮ ᱧᱮᱧᱮᱞ ᱠᱟᱹᱱᱟᱹᱧ ᱟᱹᱯᱩᱢᱮ ᱮᱢᱟᱢᱟ᱾" ᱥᱟᱹᱨᱤᱜᱮ, ᱛᱤᱱᱟᱹᱜ ᱥᱟᱹᱨᱤ ᱢᱚᱱ ᱚᱱᱛᱚᱨ ᱛᱮ ᱯᱨᱚᱵᱷᱩ ᱡᱤᱥᱩ ᱴᱷᱮᱡ ᱵᱚᱱ ᱦᱤᱡᱩᱜᱼᱟ, ᱵᱤᱥᱣᱟᱹᱥ ᱛᱮᱵᱚᱱ ᱠᱚᱭᱟ, ᱚᱱᱟ ᱠᱚᱭ ᱡᱚᱝ ᱯᱨᱚᱵᱷᱩᱭ ᱟᱸᱡᱚᱢ ᱛᱟᱵᱚᱱᱟ᱾ ᱢᱮᱱᱠᱷᱟᱱ ᱵᱟᱭᱵᱮᱞ ᱮ ᱢᱮᱱᱫᱟ ᱡᱮ ᱵᱷᱤᱛᱨᱤ ᱨᱮ ᱵᱚᱞᱚᱜ ᱢᱮ, ᱜᱚᱲᱟ ᱵᱷᱤᱛᱨᱤ ᱨᱮ ᱵᱚᱞᱚᱜ ᱢᱮ, ᱫᱩᱣᱟᱹᱨ ᱠᱚ ᱠᱷᱤᱲᱠᱤ ᱠᱚ ᱵᱚᱱᱫᱚᱭ ᱢᱮ, ᱟᱨ ᱯᱨᱚᱵᱷᱩ ᱴᱷᱮᱡ ᱠᱚᱭ ᱢᱮ᱾ ᱚᱠᱚᱭ ᱤᱥᱥᱚᱨ ᱵᱟᱵᱚᱱ ᱧᱮᱞ ᱠᱟᱫᱮ, ᱩᱱᱤ ᱤᱥᱥᱚᱨ ᱴᱷᱮᱡ ᱧᱮᱞ ᱟᱵᱚᱱ ᱵᱤᱥᱣᱟᱹᱥ ᱛᱮᱵᱚᱱ ᱠᱚᱭᱟ᱾ ᱟᱨ ᱛᱤᱨᱮᱵᱚᱱ ᱠᱚᱭᱟ, ᱚᱱᱟ ᱠᱚᱭ ᱟᱵᱚᱭ ᱟᱸᱡᱚᱢ ᱛᱟᱵᱚᱱᱟ᱾ ᱟᱭᱢᱟ ᱦᱚᱲ ᱢᱮᱱᱟᱜ ᱠᱚᱣᱟ ᱡᱮ ᱦᱚᱲ ᱥᱟᱢᱟᱝ ᱨᱮᱠᱚ ᱠᱚᱭᱟ ᱥᱮ ᱚᱱᱠᱟ ᱵᱷᱤᱲ ᱨᱮ ᱠᱚᱭ ᱡᱚᱝ ᱢᱚᱡᱽ ᱟᱹᱭᱠᱟᱹᱜᱼᱟ, ᱥᱮ ᱟᱫᱚᱢ ᱠᱚᱫᱚ ᱧᱮᱞ ᱤᱧᱟᱹᱜ ᱠᱚᱭ ᱡᱚᱝ ᱛᱤᱱᱟᱹᱜ ᱢᱚᱡᱽ, ᱛᱤᱱᱟᱹᱜ ᱢᱚᱡᱽ ᱤᱧ ᱠᱚᱭ ᱫᱟᱲᱮᱭᱟᱜ ᱠᱟᱱᱟ, ᱟᱸᱡᱚᱢ ᱛᱤᱧ ᱯᱮ, ᱟᱹᱰᱤ ᱢᱚᱡᱽ᱾ ᱥᱚ ᱚᱱᱟ ᱦᱩᱫᱤᱥ ᱚᱠᱚᱭ ᱢᱮᱱᱟᱜ ᱛᱟᱭᱟ, ᱚᱱᱠᱟ ᱦᱩᱫᱤᱥ ᱠᱟᱛᱮ ᱠᱚᱭ ᱞᱮᱠᱷᱟᱱ ᱛᱚ ᱤᱥᱥᱚᱨ ᱩᱱᱤᱭᱟᱜ ᱠᱚᱭ ᱡᱚᱝ ᱵᱟᱭ ᱟᱸᱡᱚᱢ ᱛᱟᱭᱟ᱾ ᱢᱮᱱᱠᱷᱟᱱ ᱚᱠᱚᱭ ᱢᱟᱱᱣᱟ ᱵᱟᱭ ᱧᱮᱞᱮ ᱠᱟᱱ, ᱢᱚᱱ ᱦᱚᱸ ᱚᱠᱟ ᱥᱮᱫ ᱵᱟᱹᱱᱩᱜ ᱛᱟᱭ, ᱟᱭᱟᱜ ᱢᱚᱱ ᱯᱨᱚᱵᱷᱩ ᱡᱤᱥᱩ ᱢᱟᱹᱥᱤ ᱨᱮ ᱢᱮᱱᱟᱜ ᱛᱟᱭᱟ, ᱵᱤᱥᱣᱟᱹᱥ ᱡᱤᱥᱩ ᱨᱮᱜᱮ ᱢᱮᱱᱟᱜ ᱛᱟᱭᱟ, ᱟᱨ ᱩᱱᱤ ᱴᱷᱮᱱ ᱥᱟᱹᱨᱤ ᱢᱚᱱ ᱛᱮ ᱥᱩᱨᱩᱜᱼᱟ, ᱥᱟᱹᱨᱤ ᱢᱚᱱ ᱛᱮ ᱠᱚᱭ ᱞᱮᱠᱷᱟᱱ ᱩᱱᱤᱭᱟᱜ ᱠᱚᱭ ᱡᱚᱝ ᱫᱚ ᱟᱸᱡᱚᱢᱚᱜ ᱛᱟᱭᱟ᱾ ᱥᱟᱹᱨᱤᱜᱮ ᱟᱹᱰᱤ ᱢᱚᱡᱽ ᱠᱟᱛᱷᱟ ᱵᱟᱭᱵᱮᱞ ᱮ ᱪᱮᱫ ᱟᱵᱚᱱ ᱠᱟᱱᱟ ᱡᱮ